ᱜᱟᱛᱮ ᱠᱚ, ᱵᱟᱨᱥᱤᱧ ᱯᱮ ᱢᱟᱦᱟ ᱦᱩᱭᱩᱜ ᱠᱟᱱᱟ ᱵᱷᱤᱰᱤᱭᱳ ᱜᱮ ᱟᱹᱣᱨᱤᱧ ᱛᱮᱭᱟᱨᱟ᱾ ᱛᱚ ᱟᱯᱮ ᱦᱚᱸ ᱧᱮᱞ ᱠᱟᱜ ᱜᱮᱭᱟ ᱯᱮ, ᱯᱮ ᱢᱟᱦᱟ ᱵᱷᱤᱰᱤᱭᱳ ᱵᱟᱝ ᱤᱧ ᱛᱮᱭᱟᱨ ᱠᱟᱫᱟ᱾ ᱵᱮᱱᱟᱯᱩᱨ ᱪᱟᱞᱟᱣ ᱮᱱ ᱢᱮᱱᱛᱮ ᱵᱷᱤᱰᱤᱭᱳᱧ ᱛᱮᱭᱟᱨ ᱞᱮᱜᱼᱟ, ᱯᱨᱳᱜᱨᱟᱢ ᱵᱟᱨᱥᱤᱧ ᱤᱧ ᱪᱟᱞᱟᱣᱱᱟ, ᱵᱟᱨᱥᱤᱧ ᱯᱚᱨ ᱯᱩᱨᱟᱹ ᱵᱷᱤᱰᱤᱭᱳ ᱛᱮᱭᱟᱨ ᱨᱮᱱᱟᱜ ᱢᱳᱴᱤᱵᱷᱮᱥᱚᱱ ᱜᱮ ᱵᱟᱝ ᱦᱤᱡᱩᱜ ᱠᱟᱱ ᱛᱟᱦᱮᱱᱟ, ᱡᱮ ᱵᱷᱤᱰᱤᱭᱳᱧ ᱛᱮᱭᱟᱨᱟ ᱚᱱᱟ ᱢᱳᱴᱤᱵᱷᱮᱥᱚᱱ ᱵᱟᱝ ᱧᱟᱢᱮᱱ᱾ ᱵᱮᱥ, ᱛᱟᱨᱯᱚᱨᱮ ᱛᱮᱦᱮᱧ ᱩᱱᱤ ᱤᱧ ᱥᱟᱶᱛᱮ ᱦᱮᱱᱟᱭᱟ ᱱᱤᱛᱚᱜ ᱢᱚᱝᱜᱚᱞ ᱵᱟᱹᱵᱩ, ᱛᱚ ᱢᱚᱝᱜᱚᱞ ᱴᱨᱮᱱ ᱵᱚᱭ, ᱩᱱᱤᱭᱟᱜ ᱪᱮᱱᱮᱞ ᱠᱚ ᱟᱥᱟᱭ ᱫᱟᱹᱧ ᱟᱯᱮ ᱧᱮᱞ ᱠᱟᱜ ᱜᱮᱭᱟ ᱯᱮ᱾ ᱛᱚ ᱩᱱᱤ ᱦᱚᱸ ᱱᱤᱛᱚᱜ ᱦᱮᱡ ᱟᱠᱟᱱᱟ, ᱟᱭᱟᱜ ᱥᱴᱮᱱᱰ ᱤᱫᱤᱭᱟᱭ᱾ ᱛᱚ ᱥᱴᱮᱱᱰ ᱤᱫᱤ ᱞᱮᱠᱷᱟᱱ ᱱᱤᱛᱚᱜ ᱡᱮ ᱵᱷᱤᱰᱤᱭᱳᱧ ᱨᱟᱠᱟᱵᱮᱜᱼᱟ ᱥᱮ ᱱᱚᱣᱟ ᱛᱮ, ᱩᱱᱤ ᱫᱚ ᱟᱭᱟᱜ ᱥᱴᱮᱱᱰ ᱠᱟᱱ ᱛᱟᱭᱟ, ᱵᱟᱯᱮ ᱧᱮᱞ ᱴᱷᱤᱠᱟᱹ ᱫᱟᱲᱮᱭᱟᱜ ᱠᱟᱱᱟ ᱯᱮ᱾ ᱱᱚᱣᱟ ᱢᱤᱫᱴᱮᱱ ᱴᱷᱤᱠ ᱜᱮᱭᱟ? ᱟᱭᱟᱜ ᱫᱚ ᱱᱚᱣᱟ ᱥᱴᱮᱱᱰ ᱤᱧᱟᱹᱜ ᱥᱴᱮᱱᱰ ᱫᱚ ᱚᱱᱟ ᱠᱟᱱ ᱛᱤᱧᱟ᱾ ᱚᱱᱟ ᱠᱟᱱ ᱛᱟᱭᱟ᱾ ᱴᱷᱤᱠ ᱜᱮᱭᱟ, ᱚᱱᱟ ᱦᱚᱸ ᱤᱫᱤ ᱛᱟᱭᱟᱭ, ᱚᱱᱟ ᱢᱟᱱᱮ ᱟᱭᱟᱜ ᱥᱴᱮᱱᱰ ᱮ ᱤᱫᱤ ᱛᱟᱭᱟ, ᱚᱱᱟ ᱱᱤᱛᱚᱜ ᱥᱟᱵ ᱟᱠᱟᱫ ᱚᱱᱮ ᱚᱱᱟ ᱛᱮ᱾ ᱱᱚᱣᱟ, ᱴᱷᱤᱠ ᱱᱚᱣᱟ ᱜᱮᱭᱟ? ᱫᱚ ᱥᱩᱱᱤᱞ ᱫᱟ, ᱥᱩᱱᱤᱞ ᱥᱴᱮᱱᱰ ᱠᱟᱱ ᱛᱟᱭᱟ᱾ ᱦᱮᱸ, ᱱᱚᱣᱟ ᱫᱚ ᱤᱧᱟᱹᱜ ᱥᱴᱮᱱᱰ ᱠᱟᱱᱟ᱾ ᱱᱚᱣᱟᱴᱟᱜ᱾ ᱤᱧᱟᱹᱜ ᱪᱮᱱᱮᱞ ᱨᱮᱢᱟ ᱵᱟᱰᱟᱭ ᱜᱮᱭᱟ ᱯᱮ, ᱞᱟᱭᱤᱯᱷᱥᱴᱟᱭᱤᱞ ᱵᱞᱚᱜ ᱤᱧ ᱮᱢᱟᱜ ᱜᱮᱭᱟ᱾ ᱛᱚ ᱱᱤᱛᱚᱜ ᱫᱚ ᱵᱟᱡᱟᱜ ᱠᱟᱱᱟ ᱥᱟᱭᱮᱫ 1ᱴᱟ 3᱾ ᱩᱱᱤ ᱩᱱ ᱥᱟᱺᱜᱤᱧ ᱠᱷᱚᱱ ᱦᱮᱡ ᱟᱠᱟᱱᱟ, ᱱᱤᱛᱚᱜ ᱫᱟᱜ ᱯᱚᱨᱡᱚᱱᱛᱚ ᱦᱚᱸ ᱟᱹᱣᱨᱤᱧ ᱮᱢ ᱫᱟᱲᱮᱭᱟᱭᱟ᱾ ᱫᱟᱜ ᱦᱟᱱᱮ ᱵᱩᱛᱩᱞ ᱠᱚ ᱢᱮᱱᱟᱜ ᱜᱮᱭᱟ᱾ ᱵᱟᱝᱟ᱾ ᱵᱩᱛᱩᱞ ᱫᱟᱜ ᱫᱚ ᱠᱷᱟᱹᱞᱤ ᱜᱮᱭᱟ, ᱫᱟᱜ ᱦᱚᱸ᱾ ᱵᱟᱝᱟ, ᱫᱟᱜ ᱞᱤᱧ ᱧᱩ ᱠᱟᱜ ᱟᱹᱧ, ᱫᱟᱜ ᱧᱩ ᱠᱟᱜ ᱟᱹᱧ, ᱩᱱᱟᱹᱜ ᱮᱲᱮ ᱠᱟᱛᱷᱟ ᱞᱟᱹᱭᱮᱜᱼᱟ᱾ ᱫᱟᱜ ᱪᱟᱵᱟ ᱩᱛᱟᱹᱨ ᱠᱟᱜ ᱟᱹᱧ ᱟᱫᱚ᱾ ᱧᱩ ᱫᱟᱲᱮᱭᱟᱜᱼᱟ ᱯᱮ᱾ ᱚ, ᱟᱪᱪᱷᱟ, ᱟᱪᱪᱷᱟ, ᱦᱩᱭ ᱠᱟᱱᱟ, ᱦᱩᱭ ᱠᱟᱱᱟ᱾ ᱤᱧ ᱵᱟᱲᱟᱭᱟᱹᱧ ᱫᱟᱜ ᱵᱟᱹᱪᱩᱜ, ᱢᱟᱱᱮ ᱫᱟᱜ ᱤᱭᱟᱹ ᱩᱱ ᱥᱟᱺᱜᱤᱧ ᱠᱷᱚᱱ ᱦᱮᱡ ᱠᱟᱱᱟ, ᱫᱟᱜ ᱦᱚᱸ ᱵᱟᱞᱟᱝ ᱮᱢ ᱠᱟᱜ ᱢᱮ, ᱵᱟᱝᱟ, ᱢᱟᱱᱮ ᱵᱟᱝᱟ᱾ ᱪᱮᱫ ᱤᱧ ᱞᱟᱹᱭᱟ, ᱚᱲᱟᱜ ᱨᱮ ᱚᱠᱚᱭ ᱦᱚᱸ ᱵᱟᱹᱪᱩᱜ ᱠᱚᱣᱟ, ᱤᱧ ᱮᱠᱞᱟ ᱜᱮ ᱢᱮᱱᱟᱹᱧᱟ, ᱵᱟᱲᱟᱭᱟᱢ ᱛᱚ, ᱢᱟᱱᱮ ᱮᱸᱜᱟᱛ ᱟᱯᱟᱛ ᱵᱟᱠᱚ ᱛᱟᱦᱮᱸ ᱞᱮᱱᱟ, ᱪᱮᱫ ᱠᱚ ᱦᱩᱭᱩᱜᱼᱟ, ᱮᱠᱞᱟ ᱪᱮᱫ ᱮᱢ ᱪᱤᱠᱟᱹᱭᱟ, ᱚᱱᱟᱢ ᱠᱚᱨᱟᱣᱟ ᱥᱮ ᱦᱟᱱᱟᱢ ᱠᱚᱨᱟᱣᱟ ᱥᱮ ᱵᱷᱤᱰᱤᱭᱳᱢ ᱛᱮᱭᱟᱨᱟ, ᱚᱠᱟᱴᱟᱜ ᱦᱚᱸ ᱴᱟᱭᱤᱢ ᱜᱮᱢ ᱵᱟᱝ ᱧᱟᱢᱟ, ᱵᱮᱯᱟᱨᱴᱟ ᱦᱩᱭᱩᱜ ᱠᱟᱱᱟ ᱤᱱᱠᱟᱹ ᱟᱹᱞᱤᱧᱟᱜ ᱯᱨᱚᱵᱞᱮᱢ ᱦᱩᱭ ᱠᱟᱱᱟ᱾ ᱛᱚ ᱤᱱᱟᱹ ᱵᱟᱫ ᱛᱮᱫᱚ ᱡᱟᱹᱥᱛᱤ ᱵᱟᱝ ᱮᱢ ᱢᱮᱱᱟ, ᱚᱱᱟ ᱵᱟᱨᱮᱛᱮ ᱩᱱ ᱥᱟᱺᱜᱤᱧ ᱠᱷᱚᱱ ᱦᱮᱡ ᱠᱟᱱᱟ, ᱩᱱᱤ ᱜᱮᱧ ᱞᱟᱹᱭᱟ, ᱟᱢ ᱠᱟᱹᱡ ᱡᱟᱹᱥᱛᱤ ᱞᱟᱹᱭ ᱢᱮ ᱤᱧᱟᱹᱜ ᱵᱷᱤᱰᱤᱭᱳ ᱠᱚᱨᱮ ᱠᱟᱹᱡ ᱞᱟᱹᱭ ᱢᱮ᱾ ᱦᱮᱸ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ᱾ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱟᱹᱰᱤ ᱵᱮᱥ ᱢᱮᱱᱟᱜ ᱯᱮᱭᱟ᱾ ᱤᱧ ᱦᱚᱸ ᱜᱟᱛᱮ ᱠᱚ ᱟᱹᱰᱤ ᱱᱟᱯᱟᱭ ᱜᱮ ᱢᱮᱱᱟᱹᱧᱟ᱾ ᱛᱚ ᱜᱟᱛᱮ ᱠᱚ, ᱟᱯᱮ ᱠᱚᱦᱚᱸ ᱠᱤᱪᱷᱩ ᱜᱟᱛᱮ ᱠᱚ ᱪᱤᱱᱦᱟᱹᱧᱟ ᱠᱚ ᱥᱮ ᱵᱟᱯᱮ ᱪᱤᱱᱦᱟᱹᱧ ᱜᱮᱭᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚ ᱟᱹᱞᱤᱧᱟᱜ ᱦᱚᱸ ᱪᱮᱱᱮᱞ ᱢᱮᱱᱟᱜ ᱛᱟᱹᱞᱤᱧᱟ, ᱡᱟᱦᱟᱸ ᱫᱚ ᱢᱚᱝᱜᱚᱞ ᱱᱤᱭᱩᱡᱽ ᱵᱚᱭ ᱢᱤᱫᱴᱮᱱ ᱢᱮᱱᱟᱜ ᱛᱟᱹᱞᱤᱧᱟ, ᱟᱨ ᱢᱤᱫᱴᱮᱱ ᱫᱚ ᱢᱮᱱᱟᱜ ᱛᱟᱹᱞᱤᱧᱟ ᱢᱚᱝᱜᱚᱞ ᱴᱨᱮᱱ ᱵᱚᱭ᱾ ᱛᱚ ᱚᱱᱟ ᱠᱚᱨᱮ ᱦᱚᱭᱛᱳ ᱡᱟᱦᱟᱸᱭ ᱠᱚ ᱧᱮᱞ ᱵᱟᱲᱟ ᱟᱠᱟᱫᱤᱧ ᱜᱮᱭᱟ ᱯᱮ᱾ ᱛᱚ ᱟᱹᱞᱤᱧ ᱦᱚᱸ ᱱᱩᱭ ᱴᱷᱮᱱ ᱥᱴᱮᱱᱰ ᱞᱤᱧ ᱞᱟᱦᱟ ᱯᱳᱭᱞᱳ ᱵᱟᱨ ᱦᱮᱡ ᱞᱮᱱᱟᱞᱤᱧ ᱢᱤᱫ ᱫᱷᱟᱣ, ᱩᱱᱤ ᱴᱷᱮᱱ ᱚᱱᱟ ᱥᱴᱮᱱᱰ ᱴᱟᱜ ᱞᱤᱧ ᱦᱤᱲᱤᱧ ᱦᱚᱴᱚ ᱟᱠᱟᱫᱼᱟ᱾ ᱛᱚ ᱱᱤᱛᱚᱜ ᱥᱴᱮᱱᱰ ᱴᱟᱜ ᱫᱮᱠᱷᱟᱣ ᱟᱯᱮ ᱠᱟᱱᱟ᱾ ᱥᱴᱮᱱᱰ ᱫᱮᱠᱷᱟᱣ ᱯᱮ᱾ ᱥᱴᱮᱱᱰ ᱴᱟᱜ ᱚᱱᱟ ᱵᱷᱤᱛᱤᱨ ᱨᱮ ᱢᱮᱱᱟᱜᱼᱟ᱾ ᱵᱷᱤᱛᱤᱨ ᱨᱮ ᱢᱮᱱᱟᱜᱼᱟ᱾ ᱫᱮᱠᱷᱟᱭᱮᱫᱟ᱾ ᱟᱫᱚ ᱚᱱᱟ ᱟᱡᱟᱜ ᱜᱮ ᱠᱟᱱᱟ, ᱟᱨ ᱱᱚᱣᱟ ᱟᱹᱞᱤᱧᱟᱜ ᱫᱚ ᱱᱚᱣᱟ ᱥᱴᱮᱱᱰ ᱠᱟᱱᱟ᱾ ᱦᱮᱸ᱾ ᱛᱚ ᱥᱴᱮᱱᱰ ᱫᱚ ᱵᱟᱭᱨᱮ ᱨᱮ ᱢᱮᱱᱟᱜᱼᱟ᱾ ᱵᱟᱭᱨᱮ ᱨᱮ ᱢᱮᱱᱟᱜᱼᱟ, ᱚᱱᱟ ᱠᱷᱟᱹᱛᱤᱨ ᱛᱮ ᱱᱚᱣᱟ ᱨᱮᱞᱤᱧ ᱞᱟᱜᱟᱣ ᱟᱠᱟᱫ ᱞᱤᱧ᱾ ᱟᱫᱚ ᱤᱱᱟᱹ ᱯᱚᱨ ᱛᱚ ᱟᱹᱰᱤ ᱪᱚᱨᱚᱠ ᱵᱷᱤᱰᱤᱭᱳ ᱵᱮᱱᱟᱣ ᱜᱮᱭᱟ᱾ ᱛᱚ ᱟᱹᱞᱤᱧ ᱩᱱ ᱥᱟᱺᱜᱤᱧ ᱠᱷᱚᱱᱟᱜ ᱦᱮᱡ ᱠᱟᱱᱟᱞᱤᱧ᱾ ᱛᱚ ᱱᱩᱭ ᱥᱮ ᱡᱟᱦᱟᱱᱟᱜ ᱦᱚᱭᱛᱳ ᱢᱤᱫᱴᱟᱝ ᱦᱚᱲ ᱥᱟᱶᱛᱮ ᱴᱤᱢ ᱢᱮᱱᱟᱜ ᱛᱟᱭᱟ, ᱛᱚ ᱚᱱᱟ ᱪᱮᱱᱮᱞ ᱨᱮ ᱡᱟᱦᱟᱸ ᱠᱚᱜᱮ ᱡᱟᱦᱟᱱᱟᱜ ᱜᱟᱹᱞᱛᱤ ᱞᱮᱠᱷᱟᱱ ᱜᱮ ᱦᱤᱡᱩᱜ ᱜᱮᱭᱟᱞᱤᱧ ᱱᱩᱭ ᱴᱷᱮᱱ᱾ ᱛᱚ ᱱᱚᱝᱠᱟᱱ ᱵᱷᱤᱰᱤᱭᱳ ᱨᱮᱦᱚᱸ ᱵᱮᱱᱟᱣ ᱜᱮᱭᱟᱭ ᱵᱷᱟᱹᱜᱤ ᱜᱮ᱾ ᱡᱟᱦᱟᱸ ᱛᱤᱱᱟᱹᱝ ᱡᱮ ᱵᱷᱤᱰᱤᱭᱳ ᱵᱮᱱᱟᱣ ᱟᱠᱟᱫ ᱟᱭ, ᱛᱚ ᱚᱱᱟ ᱠᱚᱨᱮᱱᱟᱜ ᱥᱞᱚᱯ ᱦᱚᱸ ᱦᱩᱭ ᱟᱠᱟᱱᱟ᱾ ᱤᱧ ᱚᱱᱟ ᱵᱷᱤᱰᱤᱭᱳ ᱧᱮᱞ ᱠᱟᱛᱮ ᱨᱮᱦᱚᱸ ᱟᱹᱰᱤ ᱠᱤᱪᱷᱩ ᱥᱮᱬᱟ ᱫᱟᱲᱮ ᱟᱠᱟᱫ ᱤᱧ᱾ ᱛᱚ ᱢᱳᱴᱤᱵᱷᱮᱥᱚᱱ ᱦᱚᱸᱧ ᱧᱟᱢ ᱟᱠᱟᱫᱼᱟ᱾ ᱱᱚᱜᱼᱚᱭ ᱡᱮ ᱡᱟᱦᱟᱸᱭ ᱠᱤᱪᱷᱩ ᱜᱟᱛᱮ ᱠᱚ ᱢᱮᱱᱟᱜ ᱠᱚᱣᱟ, ᱵᱟᱨ ᱫᱤᱱ ᱵᱷᱤᱰᱤᱭᱳ ᱵᱮᱱᱟᱣ ᱠᱚ, ᱡᱳᱨ ᱢᱤᱫ ᱢᱟᱥ ᱢᱤᱫ ᱵᱚᱪᱷᱚᱨ ᱵᱷᱤᱰᱤᱭᱳ ᱠᱚ ᱵᱮᱱᱟᱣ ᱠᱮᱜᱼᱟ, ᱤᱱᱟᱹ ᱯᱚᱨ ᱵᱚᱱᱫᱚ ᱜᱤᱰᱤ ᱠᱮᱜᱼᱟ ᱠᱚ᱾ ᱪᱮᱫᱟᱜ? ᱚᱱᱟ ᱨᱮᱥᱯᱚᱱᱥ ᱵᱟᱠᱚ ᱧᱟᱢᱟ᱾ ᱛᱚ ᱨᱮᱥᱯᱚᱱᱥ᱾ ᱨᱤᱞᱥ, ᱦᱮᱸ, ᱥᱮ ᱦᱩᱭᱮᱱ ᱜᱮᱭᱟ ᱟᱨᱠᱤ᱾ ᱯᱳᱭᱞᱳ ᱥᱮ, ᱴᱷᱤᱠ ᱜᱮᱭᱟ, ᱦᱮᱸ, ᱯᱳᱭᱞᱳ ᱥᱮ ᱠᱮᱢᱨᱟ ᱥᱩᱨ ᱨᱮ ᱪᱮᱫ ᱞᱮᱠᱟ ᱵᱩᱡᱷᱟᱹᱜ ᱠᱟᱱᱟ ᱟᱨᱠᱤ᱾ ᱱᱤᱭᱩᱡᱽ ᱵᱚᱭ ᱪᱮᱱᱮᱞ ᱟᱞᱟᱫᱟ ᱵᱮᱯᱟᱨ ᱛᱤᱧ, ᱚᱱᱟ ᱫᱚ ᱠᱮᱢᱨᱟ ᱥᱩᱨ ᱨᱮ ᱵᱟᱹᱧ ᱦᱤᱡᱩᱜ ᱜᱮᱭᱟ᱾ ᱟᱨ ᱴᱨᱮᱱᱰ ᱵᱚᱭ ᱨᱮᱫᱚ ᱢᱟᱡᱷᱮ ᱢᱟᱡᱷᱮᱧ ᱦᱤᱡᱩᱜ ᱜᱮᱭᱟ᱾ ᱛᱚ ᱢᱤᱫᱴᱟᱝ ᱤᱭᱟᱹ ᱦᱚᱸ ᱵᱷᱟᱜᱮ ᱜᱮ ᱠᱟᱱᱟ ᱟᱨᱠᱤ, ᱪᱮᱫ ᱤᱧ ᱞᱟᱹᱭ ᱟᱯᱮᱭᱟ᱾ ᱛᱚ ᱜᱟᱛᱮ ᱠᱚ, ᱟᱹᱞᱤᱧ ᱱᱚᱣᱟ ᱜᱮᱞᱤᱧ ᱞᱟᱹᱭ ᱦᱚᱪᱚᱭᱟ᱾ ᱛᱚ ᱡᱮᱱᱚ ᱱᱩᱭ ᱡᱮᱱᱚ ᱟᱨᱚ ᱵᱷᱟᱜᱮ ᱴᱷᱤᱠ ᱥᱟᱯᱳᱨᱴ ᱮ ᱯᱮ᱾ ᱟᱨᱚ ᱛᱚ ᱜᱟᱛᱮ ᱠᱚ, ᱟᱯᱮ ᱥᱟᱯᱳᱨᱴ ᱮᱢ ᱯᱮ᱾ ᱥᱟᱯᱳᱨᱴ ᱡᱩᱫᱤ ᱩᱱᱤ ᱦᱚᱸ ᱵᱟᱝ ᱮᱢᱟᱭ ᱯᱮ, ᱤᱧ ᱦᱚᱸ ᱵᱟᱝ ᱮᱢᱟᱭ ᱯᱮ, ᱛᱟᱦᱚᱞᱮ ᱟᱵᱚ ᱫᱚ ᱪᱟᱞᱟᱜ ᱟᱵᱚ ᱚᱠᱟᱛᱮ? ᱟᱵᱚ ᱦᱚᱸ ᱛᱚ, ᱟᱯᱮ ᱦᱚᱸ ᱢᱤᱫᱴᱤᱝ ᱡᱟᱦᱟᱸᱭ ᱵᱷᱤᱰᱤᱭᱳ ᱧᱮᱞᱮᱫ ᱯᱮ, ᱟᱯᱮ ᱦᱚᱸ ᱤᱧ ᱨᱮᱱ ᱜᱮ ᱥᱟᱵᱥᱠᱨᱟᱭᱵᱟᱨ ᱠᱟᱱᱟ ᱯᱮ, ᱟᱨ ᱡᱟᱦᱟᱸᱭ ᱠᱚ ᱵᱟᱯᱮ ᱧᱮᱞᱮᱫᱼᱟ ᱯᱮ, ᱟᱯᱮ ᱫᱚ ᱤᱧ ᱨᱮᱱ ᱥᱟᱵᱥᱠᱨᱟᱭᱵᱟᱨ ᱵᱟᱝ ᱠᱟᱱᱟ ᱯᱮ, ᱚᱱᱠᱟᱱᱟᱜ ᱫᱚ ᱵᱟᱝ ᱞᱟᱹᱭ ᱫᱟᱹᱧ᱾ ᱟᱯᱮ ᱦᱚᱸ ᱢᱤᱫ ᱫᱤᱱ ᱤᱧ ᱨᱮᱱ ᱥᱟᱵᱥᱠᱨᱟᱭᱵᱟᱨ ᱟᱯᱮ᱾ ᱩᱪᱟᱹᱨ ᱦᱚᱸ ᱵᱟᱝ ᱦᱩᱭᱩᱜ ᱠᱟᱱ ᱛᱤᱧᱟ᱾ ᱦᱮᱸ᱾ ᱟᱨ ᱪᱮᱫ ᱤᱧ ᱞᱟᱹᱭᱟ? ᱮᱭ ᱛᱚ ᱱᱟᱣᱟᱱᱟᱜ ᱢᱤᱞᱟᱹᱣ ᱟᱨᱠᱤ, ᱱᱚᱣᱟ ᱮᱢᱚᱱ ᱢᱤᱫᱴᱮᱱ ᱯᱷᱤᱞ ᱦᱩᱭᱩᱜ ᱠᱟᱱ ᱛᱟᱹᱞᱤᱧᱟ ᱥᱮ, ᱞᱟᱸᱫᱟ ᱞᱟᱸᱫᱟ ᱵᱷᱟᱵᱽ ᱦᱤᱡᱩᱜ ᱠᱟᱱᱟ᱾ ᱞᱟᱸᱫᱟ ᱞᱟᱸᱫᱟ ᱢᱤᱫ ᱴᱷᱮᱱ ᱦᱮᱱᱟᱜ ᱞᱤᱧᱟ ᱥᱮ, ᱡᱮᱦᱮᱛᱩ᱾ ᱛᱚ ᱵᱟᱱᱟ ᱦᱚᱲ ᱜᱮ ᱵᱷᱤᱰᱤᱭᱳ ᱞᱤᱧ ᱵᱮᱱᱟᱣ ᱜᱮᱭᱟ, ᱟᱫᱚ ᱤᱱᱟᱹ ᱠᱷᱟᱹᱛᱤᱨ ᱜᱮ ᱞᱟᱸᱫᱟ ᱞᱟᱸᱫᱟ ᱴᱟᱭᱤᱯ ᱵᱷᱟᱵᱽ ᱦᱤᱡᱩᱜ ᱠᱟᱱᱟ᱾ ᱢᱟᱱᱮ ᱟᱨ ᱠᱷᱟᱨᱟᱯ ᱫᱚ ᱟᱞᱚᱯᱮ ᱢᱚᱱᱮ ᱵᱟᱲᱟᱭᱟ᱾ ᱛᱚ ᱟᱹᱞᱤᱧ ᱫᱚ ᱱᱚᱝᱠᱟ ᱜᱮ ᱢᱤᱫᱴᱷᱮᱱ ᱟᱨᱠᱤ, ᱟᱹᱞᱤᱧᱟᱜ ᱚᱲᱟᱜ ᱫᱚ ᱠᱟᱹᱡ ᱱᱚᱰᱮ ᱠᱷᱚᱱᱟᱜ ᱛᱤᱱᱟᱹᱝ 2-3 ᱠᱤᱞᱳᱢᱤᱴᱟᱨ ᱥᱟᱺᱜᱤᱧ ᱦᱩᱭᱩᱜᱼᱟ᱾ ᱥᱟᱺᱜᱤᱧ ᱧᱚᱜ ᱜᱮᱭᱟ᱾ 2 ᱠᱤᱞᱳᱢᱤᱴᱟᱨ ᱥᱟᱺᱜᱤᱧ᱾ ᱟᱫᱚ ᱯᱳᱭᱞᱳ ᱱᱟᱣᱟ ᱞᱤᱧ ᱫᱮᱠᱷᱟᱭᱮᱱᱟ ᱛᱚ᱾ ᱢᱤᱫᱴᱮᱱ ᱤᱭᱩᱴᱩᱵᱟᱨ ᱥᱟᱶ ᱫᱮᱠᱷᱟ ᱡᱚᱠᱷᱚᱱ ᱪᱮᱫ ᱞᱮᱠᱟ ᱵᱩᱡᱷᱟᱹᱜᱼᱟ ᱟᱨᱠᱤ, ᱢᱤᱫᱴᱮᱱ ᱨᱟᱹᱥᱠᱟᱹ ᱨᱟᱹᱥᱠᱟᱹ ᱯᱷᱤᱞᱤᱝ ᱵᱷᱟᱵᱽᱴᱟ, ᱤᱱᱟᱹ ᱵᱷᱟᱵᱽᱴᱟ ᱜᱮ ᱦᱮᱱᱟᱜᱼᱟ᱾ ᱠᱷᱟᱨᱟᱯ ᱫᱚ ᱟᱞᱚᱯᱮ ᱢᱚᱱᱮ ᱵᱟᱲᱟᱭᱟ᱾ ᱡᱟᱦᱟᱸᱭ ᱠᱚ ᱠᱷᱟᱨᱟᱯ ᱫᱚ ᱟᱞᱚᱯᱮ ᱚᱠᱚᱭ ᱠᱚ ᱨᱳᱥᱴᱤᱝ ᱵᱷᱤᱰᱤᱭᱳ ᱛᱮᱭᱟᱨᱟ ᱯᱮ ᱥᱮ ᱵᱟᱝ ᱵᱟᱰᱟᱭᱟᱹᱧ, ᱦᱚᱭᱛᱳ ᱨᱳᱥᱴᱤᱝ ᱵᱷᱤᱰᱤᱭᱳ ᱦᱚᱸ ᱛᱮᱭᱟᱨ ᱫᱟᱲᱮᱭᱟᱜᱼᱟ ᱯᱮ᱾ ᱮᱠᱷᱚᱱ ᱡᱚᱛᱚ ᱦᱚᱲᱟᱜ ᱱᱚᱡᱚᱨ ᱨᱮᱢᱟ ᱟᱞᱟᱫᱟ ᱜᱮ ᱥᱮ᱾ ᱟᱞᱟᱫᱟ ᱜᱮᱭᱟ, ᱦᱮᱸ᱾ ᱚᱠᱚᱭ ᱡᱮᱨᱚᱠᱚᱢ ᱵᱷᱟᱵᱽᱛᱮ ᱦᱟᱛᱟᱣᱟᱭ, ᱚᱱᱠᱟ ᱜᱮ ᱩᱱᱤ ᱦᱚᱸ ᱨᱳᱥᱴᱤᱝ ᱵᱷᱤᱰᱤᱭᱳ ᱛᱮ ᱵᱷᱟᱜᱤ ᱦᱚᱲ ᱜᱮ, ᱟᱢ ᱦᱚᱭᱛᱳ ᱮᱢᱱᱤ ᱥᱤᱢᱯᱩᱞ ᱵᱞᱚᱜ ᱮᱢ, ᱱᱚᱣᱟ ᱨᱮᱜᱮ ᱨᱳᱥᱴᱤᱝ ᱵᱷᱤᱰᱤᱭᱳ ᱛᱮᱭᱟᱨᱟ᱾ ᱛᱚ ᱠᱳᱱᱳ ᱫᱤᱠᱠᱚᱛ ᱵᱟᱹᱪᱩᱜᱼᱟ, ᱨᱳᱥᱴᱤᱝ ᱡᱟᱦᱟᱸᱭ ᱜᱮ ᱠᱚᱨᱟᱣ ᱫᱟᱲᱮᱭᱟᱜᱼᱟ ᱯᱮ, ᱚᱱᱟ ᱞᱤᱭᱮ ᱠᱳᱱᱳ ᱯᱨᱚᱵᱞᱮᱢ ᱵᱟᱹᱪᱩᱜᱼᱟ᱾ ᱵᱟᱝᱟ᱾ ᱛᱚ ᱱᱚᱝᱠᱟ ᱨᱳᱥᱴᱤᱝ ᱵᱚᱞᱮ ᱱᱚᱝᱠᱟ ᱫᱚ ᱨᱳᱥᱴᱤᱝ ᱫᱚ ᱵᱟᱝᱟ, ᱮᱠᱫᱚᱢ ᱵᱟᱹᱲᱤᱡ ᱵᱟᱹᱲᱤᱡ ᱵᱷᱟᱵᱽ, ᱚᱱᱟ ᱫᱚ ᱡᱮᱱᱚ ᱨᱟᱹᱥᱠᱟᱹ ᱴᱟᱭᱤᱯ ᱞᱟᱸᱫᱟ ᱞᱟᱸᱫᱟ ᱵᱷᱟᱵᱽ ᱛᱚ ᱴᱷᱤᱠ ᱜᱮᱭᱟ᱾ ᱦᱳᱭ᱾ ᱯᱟᱨᱥᱚᱱᱟᱞ ᱮᱴᱟᱠ ᱫᱚ ᱵᱟᱝ ᱵᱷᱟᱜᱮᱭᱟ᱾ ᱦᱳᱭ, ᱦᱳᱭ, ᱯᱟᱨᱥᱚᱱᱟᱞ ᱮᱴᱟᱠ ᱞᱮᱠᱷᱟᱱ ᱡᱟᱦᱟᱸᱭ ᱜᱮ ᱢᱚᱱᱮ ᱟᱹᱲᱤᱥᱚᱜ ᱛᱟᱭᱟ᱾ ᱟᱹᱲᱤᱥᱚᱜ ᱛᱟᱭᱟ, ᱦᱳᱭ᱾ ᱠᱟᱨᱚᱱ ᱱᱮᱛᱟᱨ ᱠᱚ ᱨᱳᱥᱴᱟᱨ ᱵᱚᱭᱦᱟ ᱠᱚᱦᱚᱸ ᱟᱹᱰᱤ ᱡᱩᱛ ᱜᱮᱠᱚ ᱨᱳᱥᱴᱟᱨᱮᱜᱼᱟ᱾ ᱛᱚ ᱠᱤᱪᱷᱩ ᱫᱤᱱ ᱠᱷᱚᱱ, ᱠᱤᱪᱷᱩ ᱫᱤᱱ ᱞᱟᱦᱟ ᱠᱷᱚᱱᱟᱜ ᱦᱚᱸ ᱢᱤᱫᱴᱮᱱ ᱠᱚᱱᱴᱨᱳᱵᱷᱟᱨᱥᱤ ᱪᱟᱹᱞᱩᱜ ᱠᱟᱱ ᱛᱟᱦᱮᱸ᱾ ᱠᱚᱱᱴᱨᱳᱵᱷᱟᱨᱥᱤ ᱵᱚᱞᱛᱮ ᱪᱮᱫ ᱞᱤᱧ ᱞᱟᱹᱭᱟ? ᱜᱩᱰᱰᱩ ᱵᱷᱟᱭᱟ ᱥᱮ ᱪᱤᱞᱤ? ᱜᱩᱰᱰᱩ ᱵᱷᱟᱭ, ᱦᱚᱯᱚᱱ ᱵᱟᱪᱪᱟ᱾ ᱵᱟᱝᱟ, ᱦᱚᱯᱚᱱ ᱵᱟᱪᱪᱟ ᱫᱚ ᱵᱟᱝᱟ᱾ ᱜᱩᱰᱰᱩ ᱵᱷᱟᱭ, ᱜᱩᱰᱰᱩ ᱵᱷᱟᱭ᱾ ᱜᱩᱰᱰᱩ ᱵᱷᱟᱭ᱾ ᱩᱱᱤ ᱥᱟᱱᱛᱟᱲ ᱠᱚ ᱟᱛᱮ ᱟᱵᱚ, ᱩᱱᱤ ᱟᱵᱚ ᱥᱟᱱᱛᱟᱲ ᱠᱚ ᱚᱯᱚᱢᱟᱱ ᱦᱚᱪᱚ ᱟᱠᱟᱫ ᱵᱚᱱᱟ, ᱚᱯᱚᱢᱟᱱᱮᱫ ᱵᱚᱱᱟᱭ᱾ ᱛᱚ ᱨᱳᱥᱴᱟᱨ ᱵᱚᱭᱦᱟ ᱠᱚ, ᱨᱳᱥᱴᱟᱨ ᱵᱚᱭᱦᱟ ᱠᱚ ᱟᱹᱰᱤ ᱪᱚᱨᱚᱠ ᱨᱤᱯᱞᱟᱭ ᱯᱮ ᱮᱢ ᱠᱟᱣᱫᱮᱭᱟ᱾ ᱛᱚ ᱟᱹᱞᱤᱧ ᱢᱟ ᱠᱤᱪᱷᱩ ᱪᱟᱯ ᱨᱮ ᱛᱟᱦᱮᱸ ᱞᱮᱱ ᱛᱮᱞᱤᱧ ᱵᱟᱹᱞᱤᱧ ᱵᱮᱱᱟᱣ ᱫᱟᱲᱮ ᱟᱠᱟᱫᱟ᱾ ᱦᱮᱸ, ᱤᱧ ᱢᱟ ᱪᱟᱯ ᱨᱮᱜᱮ ᱥᱚᱵ ᱥᱚᱢᱚᱭ ᱤᱧ ᱛᱟᱦᱮᱱ ᱜᱮᱭᱟ, ᱚᱱᱟ ᱠᱷᱟᱹᱛᱤᱨ ᱛᱮ ᱴᱟᱭᱤᱢ ᱵᱟᱝ ᱤᱧ ᱧᱟᱢ ᱜᱮᱭᱟ, ᱟᱨ ᱚᱱᱟ ᱠᱷᱟᱹᱛᱤᱨ ᱛᱮ ᱵᱷᱤᱰᱤᱭᱳ ᱵᱟᱝ ᱤᱧ ᱛᱮᱭᱟᱨ ᱫᱟᱲᱮᱭᱟᱜ ᱜᱮᱭᱟ ᱟᱨ ᱵᱟᱝ ᱤᱧ ᱛᱮᱭᱟᱨ ᱜᱮᱭᱟ᱾ ᱮᱢᱚᱱ ᱥᱚᱢᱚᱥᱥᱟ ᱞᱤᱧ ᱯᱟᱲᱟᱣ ᱟᱠᱟᱱᱟ ᱥᱮ᱾ ᱢᱟᱹᱱᱢᱤᱭᱟᱜ ᱯᱨᱚᱵᱞᱮᱢ ᱫᱚ ᱦᱩᱭᱩᱜ ᱜᱮᱭᱟ, ᱛᱚ ᱤᱧᱟᱹᱜ ᱦᱚᱸ ᱱᱚᱝᱠᱟ ᱜᱮ ᱯᱨᱚᱵᱞᱮᱢ ᱢᱮᱱᱟᱜᱼᱟ᱾ ᱟᱨ ᱩᱱᱤᱭᱟᱜ ᱢᱟ ᱤᱧ ᱠᱷᱚᱱᱟᱜ ᱦᱚᱸ ᱟᱨᱚ ᱵᱤᱥᱟᱞ ᱯᱨᱚᱵᱞᱮᱢ, ᱵᱟᱝ ᱞᱟᱹᱭ ᱜᱟᱱᱚᱜᱼᱟ, ᱯᱟᱨᱥᱚᱱᱟᱞ ᱠᱟᱛᱷᱟ ᱠᱟᱱᱟ᱾ ᱛᱚ ᱟᱹᱰᱤ ᱢᱟᱨᱟᱝ ᱯᱨᱚᱵᱞᱮᱢ, ᱚᱱᱠᱟᱱ ᱯᱨᱚᱵᱞᱮᱢ᱾ ᱮᱠᱞᱟ ᱜᱮ ᱥᱚᱝᱥᱟᱨ ᱛᱚ ᱟᱹᱞᱤᱧ ᱱᱚᱣᱟ ᱜᱮᱞᱤᱧ ᱞᱟᱹᱭ ᱦᱚᱪᱚᱭᱟ, ᱡᱮᱱᱚ ᱱᱩᱭ ᱟᱹᱞᱤᱧ ᱛᱮ ᱵᱮᱥ ᱴᱷᱤᱠ ᱥᱟᱯᱳᱨᱴ ᱞᱤᱧ ᱯᱮ, ᱡᱮᱱᱚ ᱵᱷᱟᱜᱮ ᱟᱨᱠᱤ ᱪᱮᱫ ᱟᱯᱮᱭᱟᱜ ᱫᱩᱞᱟᱹᱲ ᱮᱢ ᱞᱮᱠᱷᱟᱱ ᱢᱟᱱᱮ ᱟᱹᱞᱤᱧ ᱛᱟᱦᱮᱱᱟᱞᱤᱧ, ᱵᱟᱠᱷᱟᱱ ᱟᱹᱞᱤᱧ ᱫᱚ ᱚᱠᱚᱭ ᱵᱟᱝ ᱠᱟᱱᱟᱞᱤᱧ᱾ ᱴᱷᱤᱠ ᱜᱮᱭᱟ? ᱟᱯᱮ ᱡᱩᱫᱤ ᱥᱟᱯᱳᱨᱴ ᱵᱟᱝ ᱮᱢᱟ ᱯᱮ, ᱟᱹᱞᱤᱧ ᱫᱚ ᱵᱮᱠᱟᱨ᱾ ᱵᱮᱠᱟᱨ, ᱟᱹᱞᱤᱧ ᱫᱚ ᱪᱤᱞᱤ ᱦᱚᱸ ᱵᱟᱝ ᱠᱟᱱᱟᱞᱤᱧ᱾ ᱴᱷᱤᱠ ᱜᱮᱭᱟ? ᱛᱚ ᱥᱩᱱᱤ ᱫᱟ, ᱡᱟᱦᱟᱱᱟᱜ ᱞᱟᱹᱭ ᱠᱮ ᱞᱟᱹᱭ ᱢᱮ᱾ ᱤᱧ ᱪᱮᱫ ᱤᱧ ᱞᱟᱹᱭᱟ, ᱟᱢ ᱜᱮ ᱞᱟᱹᱭ ᱛᱟᱞᱟᱝ ᱢᱮ᱾ ᱤᱧᱟᱹᱜ ᱢᱚᱱ ᱨᱮᱫᱚ ᱟᱨ ᱪᱮᱫ ᱦᱚᱸ ᱵᱟᱹᱪᱩᱜᱼᱟ᱾ ᱥᱮᱛᱟᱜ ᱠᱷᱚᱱᱟᱜ ᱤᱧ ᱵᱮᱨᱮᱫ ᱠᱟᱱᱟ, ᱥᱮᱛᱟᱜ ᱠᱷᱚᱱᱟᱜ ᱥᱮᱱ ᱟᱠᱟᱱᱟ, ᱠᱟᱹᱢᱤ ᱵᱟᱲᱟ, ᱠᱟᱹᱢᱤ ᱵᱟᱲᱟ ᱛᱮᱜᱮ ᱟᱢ ᱦᱮᱡ ᱟᱠᱟᱱᱟᱢ, ᱟᱫᱚ ᱟᱢ ᱥᱟᱞᱟᱜ ᱴᱟᱭᱤᱢ ᱦᱚᱸ ᱵᱟᱝ ᱮᱢ ᱫᱟᱲᱮ ᱠᱟᱫᱟ᱾ ᱟᱫᱚ ᱱᱤᱛᱚᱜ ᱜᱮ ᱡᱟᱥᱴ ᱴᱟᱭᱤᱢ ᱤᱧ ᱮᱢ ᱠᱟᱫᱟ, ᱚᱱᱟ ᱱᱤᱛᱚᱜ ᱜᱮ ᱡᱟᱥᱴ ᱨᱚᱯᱚᱲ ᱮᱱᱟ ᱞᱟᱝ, ᱠᱟᱛᱷᱟᱭᱮᱱᱟ ᱞᱟᱝ᱾ ᱠᱟᱹᱢᱤ ᱵᱟᱲᱟ ᱠᱚ ᱠᱟᱹᱢᱤ ᱦᱩᱭᱩᱜᱼᱟ, ᱵᱟᱠᱷᱟᱱ ᱚᱲᱟᱜ ᱨᱮᱱ ᱜᱚᱜᱚ ᱟᱭᱳ ᱛᱟᱠᱚ ᱨᱚᱦᱮᱫ ᱟᱠᱚ ᱦᱟᱸᱜ᱾ ᱨᱚᱦᱮᱫ ᱟᱠᱚ, ᱟᱹᱰᱤ ᱠᱤᱪᱷᱩ ᱠᱚ ᱢᱮᱱᱟ ᱠᱚ ᱥᱮ᱾ ᱢᱮᱱᱟ ᱠᱚ᱾ ᱤᱱᱟᱹᱜᱮ ᱡᱷᱚᱛᱚ ᱠᱷᱚᱱᱟᱜ ᱢᱟᱨᱟᱝ ᱯᱨᱚᱵᱞᱮᱢ ᱫᱚ᱾ ᱴᱷᱤᱠ ᱜᱮᱭᱟ ᱜᱟᱛᱮ ᱠᱚ, ᱛᱚ ᱱᱚᱝᱠᱟ ᱜᱮ ᱥᱟᱯᱳᱨᱴ ᱮᱢᱟᱞᱤᱧ ᱯᱮ, ᱟᱹᱞᱤᱧ ᱡᱮᱱᱚ ᱟᱨᱚ ᱵᱷᱟᱜᱤ ᱴᱷᱤᱠ ᱪᱮᱛᱟᱱ ᱥᱮᱫ ᱪᱟᱞᱟᱣ ᱫᱟᱲᱮᱭᱟᱜ ᱢᱟᱞᱤᱧ, ᱵᱷᱟᱜᱤ ᱴᱷᱤᱠ ᱵᱷᱤᱰᱤᱭᱳ ᱞᱤᱧ ᱵᱮᱱᱟᱭᱟ᱾ ᱟᱯᱮ ᱞᱟᱹᱜᱤᱫ ᱵᱷᱟᱜᱤ ᱵᱷᱟᱜᱤ ᱵᱷᱤᱰᱤᱭᱳ ᱵᱮᱱᱟᱣ ᱟᱞᱤᱧ᱾ ᱛᱚ ᱯᱷᱨᱮᱱᱰ, ᱟᱯᱮ ᱱᱤᱛᱚᱜ ᱡᱮ ᱧᱮᱞᱮᱫ ᱯᱮ ᱥᱮ ᱥᱩᱱᱤᱞ ᱢᱩᱨᱢᱩ ᱵᱞᱚᱜᱥ, ᱚᱱᱟᱨᱮ ᱵᱷᱤᱰᱤᱭᱳ ᱡᱟᱹᱥᱛᱤ ᱵᱟᱝ ᱤᱧ ᱟᱯᱞᱳᱰ ᱟᱠᱟᱫᱟ, ᱛᱚᱵᱮ ᱟᱯᱮᱭᱟᱜ ᱥᱟᱯᱳᱨᱴ ᱧᱟᱢ ᱞᱮᱠᱷᱟᱱ, ᱟᱯᱮᱭᱟᱜ ᱥᱟᱯᱳᱨᱴ ᱧᱟᱢ ᱞᱮᱠᱷᱟᱱ ᱟᱨᱚ ᱵᱷᱟᱜᱤ ᱵᱷᱤᱰᱤᱭᱳ ᱞᱤᱧ ᱵᱮᱱᱟᱣᱟ᱾ ᱵᱷᱟᱜᱤ ᱵᱷᱟᱜᱤ ᱵᱷᱤᱰᱤᱭᱳ, ᱢᱳᱴᱤᱵᱷᱮᱥᱚᱱ ᱧᱟᱢᱟᱞᱤᱧ, ᱟᱨᱚ ᱵᱷᱟᱜᱤ ᱵᱷᱟᱜᱤ ᱵᱮᱱᱟᱣ ᱥᱟᱱᱟ ᱞᱤᱧᱟ᱾ ᱟᱨ ᱟᱹᱞᱤᱧ ᱞᱟᱹᱭᱮᱫ ᱟᱹᱞᱤᱧ ᱱᱚᱣᱟ ᱡᱮ ᱢᱤᱫᱴᱮᱱ ᱟᱹᱞᱤᱧᱟᱜ ᱪᱮᱱᱮᱞ ᱢᱮᱱᱟᱜ ᱛᱟᱹᱞᱤᱧᱟ, ᱴᱨᱮᱱ ᱵᱚᱭ ᱪᱮᱱᱮᱞ, ᱴᱨᱮᱱ ᱵᱚᱭ ᱟᱨ ᱵᱟᱠᱷᱟᱱ ᱢᱚᱝᱜᱚᱞ ᱱᱤᱭᱩᱡᱽ ᱵᱚᱭ, ᱠᱟᱹᱡ ᱚᱱᱟ ᱦᱚᱸ ᱠᱟᱹᱡ ᱯᱷᱚᱞᱳ ᱠᱟᱜ ᱯᱮ᱾ ᱰᱤᱥᱠᱨᱤᱯᱥᱚᱱ ᱨᱮ ᱞᱤᱝᱠ ᱮᱢ ᱫᱚᱦᱚ ᱠᱟᱜ ᱦᱩᱱᱟᱹᱝ, ᱟᱯᱮ ᱦᱚᱸ ᱚᱱᱟ ᱪᱮᱱᱮᱞ ᱫᱚ ᱯᱷᱚᱞᱳ ᱠᱟᱜ ᱯᱮ, ᱴᱷᱤᱠ ᱜᱮᱭᱟ? ᱴᱷᱤᱠ ᱜᱮᱭᱟ᱾ ᱟᱨ ᱱᱩᱭᱟᱜ ᱦᱚᱸ ᱚᱞ ᱥᱟᱱᱛᱟᱲᱤ ᱴᱤᱵᱷᱤ ᱨᱮ ᱯᱷᱚᱞᱳ ᱠᱟᱜ ᱯᱮ, ᱴᱮᱠ ᱵᱷᱤᱰᱤᱭᱳ ᱟᱹᱰᱤ ᱢᱚᱡᱽ ᱜᱮ ᱵᱮᱱᱟᱣ ᱜᱮᱭᱟ᱾ ᱥᱩᱱᱤᱞ ᱢᱩᱨᱢᱩ ᱵᱞᱚᱜᱥ ᱵᱟᱫ ᱠᱟᱛᱮ ᱚᱞ ᱥᱟᱱᱛᱟᱲᱤ ᱴᱤᱵᱷᱤ ᱪᱮᱱᱮᱞ ᱦᱚᱸ ᱯᱷᱚᱞᱳ ᱫᱚᱦᱚ ᱫᱟᱲᱮᱭᱟᱜᱼᱟ᱾ ᱯᱷᱚᱞᱳ ᱫᱚᱦᱚ ᱫᱟᱲᱮᱭᱟᱜᱼᱟ ᱯᱮ᱾ ᱡᱩᱫᱤ ᱟᱯᱮᱭᱟᱜ ᱡᱩᱫᱤ ᱠᱳᱱᱳ ᱠᱤᱪᱷᱩ ᱤᱭᱩᱴᱤᱭᱩᱵ ᱯᱨᱚᱵᱞᱮᱢ ᱦᱩᱭᱩᱜ ᱛᱟᱯᱮᱭᱟ, ᱟᱯᱮᱭᱟᱜ ᱪᱮᱱᱮᱞ ᱠᱤᱝᱵᱟ ᱮᱰᱥᱮᱱᱥ ᱨᱮᱱᱟᱜ ᱡᱟᱦᱟᱸ ᱜᱮ ᱯᱨᱚᱵᱞᱮᱢ᱾ ᱟᱨ ᱤᱧ ᱢᱤᱫᱴᱮᱱ ᱠᱟᱛᱷᱟᱧ ᱞᱟᱹᱭ ᱟᱯᱮᱭᱟ, ᱡᱤᱵᱚᱱᱮ ᱰᱤᱢᱳᱴᱤᱵᱷᱮᱴ ᱟᱞᱚᱯᱮ ᱰᱤᱢᱳᱴᱤᱵᱷᱮᱴᱚᱜᱼᱟ᱾ ᱟᱨ ᱵᱟᱠᱷᱟᱱ ᱪᱮᱫ ᱤᱧ ᱞᱟᱹᱭ ᱟᱯᱮᱭᱟ, ᱨᱮᱥᱯᱚᱱᱥ ᱜᱮ ᱵᱟᱯᱮ ᱧᱟᱢᱟ, ᱢᱟᱱᱮ ᱡᱟᱦᱟᱸ ᱵᱷᱤᱰᱤᱭᱳ ᱵᱮᱱᱟᱣ ᱨᱮᱱᱟᱜ ᱯᱷᱚᱞ ᱜᱮ ᱵᱟᱯᱮ ᱧᱟᱢᱟ᱾ ᱚᱱᱟ ᱫᱚ ᱥᱟᱹᱨᱤᱭᱟ᱾ ᱰᱤᱢᱳᱴᱤᱵᱷᱮᱴ ᱤᱧ ᱮᱵᱷᱨᱤ ᱵᱷᱤᱰᱤᱭᱳ ᱨᱮᱜᱤᱧ ᱞᱟᱹᱭ ᱟᱠᱚ ᱜᱮᱭᱟ, ᱤᱧ ᱨᱮᱱ ᱡᱟᱦᱟᱸᱭ ᱵᱷᱤᱭᱩᱣᱟᱨ ᱥᱟᱵᱥᱠᱨᱟᱭᱵᱟᱨ, ᱮᱵᱷᱨᱤ ᱵᱷᱤᱰᱤᱭᱳ ᱨᱮᱜᱤᱧ ᱞᱟᱹᱭ ᱜᱮᱭᱟ ᱡᱮ ᱞᱟᱭᱤᱯᱷ ᱨᱮ ᱛᱤᱥ ᱦᱚᱸ ᱵᱟᱝ ᱰᱤᱢᱳᱴᱤᱵᱷᱮᱴᱚᱜᱼᱟ ᱯᱮ᱾ ᱟᱯᱮ ᱡᱩᱫᱤ ᱥᱤᱝᱜᱮᱞ ᱜᱮ ᱠᱷᱟᱱ ᱯᱮ ᱟᱨ ᱢᱮᱨᱮᱡᱽ ᱨᱮᱦᱚᱸ ᱯᱮ, ᱟᱯᱮ ᱰᱤᱢᱳᱴᱤᱵᱷᱮᱴ ᱵᱟᱝ ᱰᱤᱢᱳᱴᱤᱵᱷᱮᱴᱚᱜᱼᱟ ᱯᱮ᱾ ᱟᱯᱮ ᱡᱩᱫᱤ ᱱᱤᱛᱚᱜ ᱥᱤᱝᱜᱮᱞ ᱜᱮᱭᱟ ᱯᱮ, ᱮᱠᱞᱟ ᱛᱮᱦᱚᱸ ᱡᱟᱦᱟᱸ ᱵᱷᱤᱰᱤᱭᱳ ᱠᱚᱨᱟᱣ ᱫᱟᱲᱮᱭᱟᱜᱼᱟ ᱯᱮ, ᱵᱟᱯᱞᱟ ᱠᱟᱛᱮ ᱦᱚᱸ ᱤᱱᱟᱹ ᱵᱷᱤᱰᱤᱭᱳ, ᱟᱯᱮ ᱵᱟᱯᱞᱟ ᱠᱟᱛᱮ ᱵᱞᱚᱜᱤᱝ, ᱵᱚᱞᱚ, ᱟᱯᱮ ᱞᱟᱭᱤᱯᱷ ᱥᱴᱟᱭᱤᱞ ᱵᱷᱤᱰᱤᱭᱳ, ᱤᱱᱟᱹ ᱠᱚᱢᱟ ᱛᱮᱭᱟᱨ ᱫᱟᱲᱮᱭᱟᱜ ᱜᱮᱭᱟ ᱛᱮᱭᱟᱨ ᱫᱟᱲᱮᱭᱟᱜ ᱜᱮᱭᱟ ᱯᱮ, ᱦᱚᱸ᱾ ᱦᱮᱸ, ᱚᱱᱟ ᱠᱚ ᱛᱮᱭᱟᱨ ᱫᱟᱲᱮᱭᱟᱜ ᱜᱮᱭᱟ᱾ ᱦᱮᱸ᱾ ᱚᱱᱟ ᱦᱚᱭᱛᱳ ᱢᱤᱫᱴᱮᱱ ᱵᱟᱯᱞᱟ ᱠᱟᱛᱮ ᱢᱤᱫᱴᱮᱱ ᱵᱞᱚᱜ ᱵᱷᱤᱰᱤᱭᱳ ᱵᱤᱱ ᱵᱮᱱᱟᱣ ᱠᱮᱜᱼᱟ, ᱱᱤᱛᱚᱜ ᱟᱯᱮ ᱧᱮᱞ ᱯᱮ, DML ᱪᱮᱫᱠᱟ ᱵᱷᱤᱰᱤᱭᱳ ᱵᱮᱱᱟᱣ ᱫᱟᱭ, ᱠᱤᱝᱵᱟ ᱟᱨ ᱢᱤᱫᱴᱮᱱ ᱪᱮᱱᱮᱞ ᱴᱟᱜ ᱧᱩᱛᱩᱢ ᱤᱧ ᱦᱤᱲᱤᱧ ᱠᱮᱫ ᱛᱟᱭᱟ, ᱥᱟᱭᱮᱫ ᱢᱚᱱᱮ ᱵᱟᱝ ᱦᱤᱡᱩᱜ ᱠᱟᱱᱟ᱾ ᱚᱱᱟ ᱯᱷᱳᱱ ᱨᱮᱜᱮ ᱦᱮᱱᱟᱜᱼᱟ᱾ ᱪᱮᱫ ᱢᱟᱱᱮ ᱟᱨᱠᱤ ᱢᱚᱴᱟᱢᱩᱴᱤ ᱧᱩᱛᱩᱢ ᱥᱠᱨᱤᱱ ᱨᱮᱧ ᱫᱮᱠᱷᱟ ᱞᱮᱠᱷᱟᱱ ᱦᱩᱭ ᱠᱚᱜᱼᱟ᱾ ᱦᱳᱭ, ᱥᱠᱨᱤᱱ ᱫᱮᱠᱷᱟ ᱟᱨ ᱢᱤᱫ ᱱᱚᱣᱟ ᱫᱷᱟᱨᱮ ᱥᱠᱨᱤᱱ ᱨᱮ ᱫᱮᱠᱷᱟ ᱧᱮᱞ ᱫᱟᱲᱮᱭᱟᱜ ᱯᱮ᱾ ᱧᱮᱞ ᱫᱟᱲᱮᱭᱟᱜ ᱯᱮ ᱱᱟ, ᱚᱱᱟ ᱫᱷᱟᱨᱮ ᱥᱠᱨᱤᱱ ᱨᱮ ᱫᱮᱠᱷᱟ ᱯᱮ ᱠᱟᱱᱟ, ᱩᱱᱤ ᱪᱮᱱᱮᱞ, ᱱᱩᱠᱤᱱ ᱵᱟᱨᱭᱟ ᱪᱮᱱᱮᱞ ᱟᱹᱠᱤᱱ ᱚᱞᱨᱮᱰᱤ ᱥᱤᱝᱜᱮᱞ ᱠᱚᱨᱟ ᱠᱚᱨᱟ ᱛᱮ, ᱰᱩᱭᱮᱴ ᱠᱚᱨᱟ ᱠᱚᱨᱟ ᱛᱮ ᱱᱤᱛᱚᱜ ᱪᱮᱱᱮᱞ ᱱᱤᱛᱚᱜ ᱚᱠᱟ ᱯᱚᱡᱤᱥᱚᱱ ᱨᱮ ᱯᱳᱭᱞᱳ ᱥᱤᱝᱜᱮᱞ ᱠᱤᱱ ᱠᱚᱨᱟᱣ ᱞᱮᱫ ᱛᱟᱦᱮᱸᱫ, ᱚᱱᱟ ᱨᱮ ᱵᱟᱝ ᱦᱩᱭ ᱞᱮᱱᱟ᱾ ᱱᱮᱛᱟᱨ ᱰᱩᱭᱮᱴ ᱠᱤᱱ ᱵᱮᱱᱟᱣ, ᱛᱟᱦᱞᱮ ᱵᱟᱯᱞᱟ ᱯᱚᱨ ᱛᱤᱱᱟᱹᱝ ᱵᱷᱤᱭᱩᱥ? ᱛᱟᱦᱞᱮ ᱩᱱᱠᱤᱱᱟᱜ ᱵᱷᱤᱰᱤᱭᱳ ᱠᱷᱚᱱᱟᱜ ᱛᱚ ᱟᱵᱚ ᱢᱳᱴᱤᱵᱷᱮᱥᱚᱱ ᱧᱟᱢᱟ ᱵᱚ ᱥᱮ᱾ ᱥᱟᱵ ᱢᱮ ᱟᱹᱞᱤᱧ ᱱᱤᱛᱚᱜ ᱥᱤᱝᱜᱮᱞ ᱜᱮᱭᱟᱞᱤᱧ, ᱥᱮ ᱟᱹᱞᱤᱧᱟᱜ ᱱᱤᱛᱚᱜ ᱵᱟᱝ ᱢᱮᱨᱮᱡᱽ ᱦᱩᱭ ᱠᱟᱱᱟ᱾ ᱱᱤᱛᱚᱜ ᱡᱟᱦᱟᱸᱭ ᱠᱚ ᱦᱮᱱᱟᱜ ᱠᱚᱣᱟ, ᱢᱮᱨᱮᱡᱽ ᱠᱟᱛᱮ ᱦᱮᱱᱟᱜ ᱠᱚᱣᱟ, ᱪᱮᱱᱮᱞ ᱵᱟᱠᱚ ᱛᱚ ᱟᱨ ᱤᱭᱟᱹ, ᱟᱨ ᱢᱤᱫᱴᱮᱱ ᱠᱟᱛᱷᱟᱧ ᱞᱟᱹᱭ ᱟᱯᱮ ᱜᱮ, ᱤᱧᱟᱹᱜ ᱫᱚ ᱟᱹᱰᱤ ᱞᱚᱜᱚᱱ ᱜᱮ ᱦᱩᱭᱩᱜ ᱛᱤᱧᱟᱹ᱾ ᱠᱟᱨᱚᱱ ᱫᱚ ᱦᱩᱭᱩᱜ ᱠᱟᱱᱟ, ᱟᱨᱚ ᱟᱹᱞᱤᱧ ᱨᱮ ᱚᱲᱟᱜ ᱨᱮ ᱟᱹᱞᱤᱧ ᱮᱠᱞᱟ ᱜᱮᱭᱟᱞᱤᱧ ᱛᱚ, ᱛᱚ ᱵᱟᱵᱟ ᱦᱮᱱᱟᱭᱟ, ᱵᱷᱟᱹᱭ ᱢᱮᱱᱟᱭᱟ, ᱛᱚ ᱤᱥᱤᱱ ᱵᱟᱥᱟᱝ ᱜᱮ ᱠᱚ ᱯᱨᱚᱵᱞᱮᱢ ᱦᱩᱭᱩᱜ ᱠᱟᱱᱟ, ᱛᱚ ᱟᱹᱞᱤᱧ ᱫᱚ ᱞᱚᱜᱚᱱ ᱜᱮᱞᱤᱧ ᱵᱟᱯᱞᱟᱜᱼᱟ ᱦᱟᱸᱜ᱾ ᱛᱚ ᱵᱟᱝᱟ ᱵᱚᱞᱛᱮ ᱟᱹᱞᱤᱧ ᱫᱚ ᱱᱚᱣᱟ ᱨᱮ ᱪᱮᱫ ᱦᱚᱸ ᱵᱟᱹᱧ ᱞᱟᱹᱭ ᱵᱟᱲᱟᱭᱟ᱾ ᱦᱚᱭᱛᱳ ᱞᱟᱹᱭᱟ ᱠᱤᱱ ᱦᱟᱸᱜ ᱯᱚᱨᱮ ᱵᱟᱨ ᱛᱮ ᱦᱚᱭᱛᱳ ᱵᱟᱲᱟᱭ ᱧᱟᱢ ᱠᱮᱭᱟ ᱠᱚ ᱡᱮ, ᱟᱨ ᱱᱩᱭ ᱫᱚ ᱵᱟᱯᱞᱟ ᱟᱠᱟᱱ ᱨᱮᱦᱚᱸ ᱱᱩᱭ ᱫᱚ ᱮᱲᱮ ᱠᱟᱛᱷᱟ ᱰᱟᱺᱜᱩᱣᱟᱹ ᱢᱚᱱᱮᱜ ᱠᱟᱱᱟ᱾ ᱠᱤᱪᱷᱩ ᱚᱱᱠᱟ ᱠᱚᱱᱴᱨᱳᱵᱷᱟᱨᱥᱤ ᱪᱟᱹᱞᱩ ᱠᱚᱜᱼᱟ ᱥᱮ᱾ ᱟᱹᱞᱤᱧ ᱫᱚ ᱛᱚᱵᱮ ᱟᱢ ᱫᱚ ᱞᱚᱜᱚᱱ ᱜᱮᱢ ᱵᱟᱯᱞᱟᱜᱼᱟ, ᱛᱟᱨ ᱢᱟᱱᱮ? ᱢᱟᱱᱮ ᱮᱭ ᱠᱚᱫᱤᱱ ᱢᱚᱫᱽᱫᱷᱮ ᱜᱮ? ᱦᱮᱸ᱾ ᱚ, ᱛᱟᱦᱚᱞᱮ ᱟᱨ ᱪᱮᱫ ᱦᱚᱸ ᱥᱟᱱᱟᱢ ᱠᱚᱧ ᱡᱟᱱᱟᱣ ᱟᱯᱮᱭᱟ ᱦᱟᱸᱜ, ᱴᱷᱤᱠ ᱜᱮᱭᱟ? ᱴᱷᱤᱠ ᱜᱮᱭᱟ, ᱞᱚᱜᱚᱱ ᱜᱮ ᱥᱟᱱᱟᱢ ᱠᱚᱜᱮ ᱞᱚᱜᱚᱱ ᱡᱟᱱᱟᱣ ᱟᱯᱮᱭᱟᱹᱧ ᱦᱟᱸᱜ᱾ ᱴᱷᱤᱠ ᱟᱪᱷᱮ, ᱵᱟᱯᱞᱟᱜ ᱢᱮ, ᱯᱨᱚᱵᱞᱮᱢ ᱢᱟ ᱦᱮᱱᱟᱜ ᱜᱮᱭᱟ ᱥᱮ᱾ ᱟᱭᱢᱟ ᱨᱚᱠᱚᱢ ᱯᱨᱚᱵᱞᱮᱢ ᱛᱟᱦᱮᱱ ᱜᱮᱭᱟ᱾ ᱴᱷᱤᱠ ᱜᱮᱭᱟ, ᱛᱚ ᱧᱮᱞᱮᱫ ᱯᱮ, ᱩᱱᱠᱤᱱᱟᱜ DML ᱟᱨ ᱦᱟᱱᱠᱤᱱ ᱫᱟᱫᱟ ᱛᱟᱹᱠᱤᱱᱟᱜ ᱵᱷᱤᱰᱤᱭᱳ ᱧᱮᱞ ᱠᱟᱛᱮ ᱟᱯᱮ ᱢᱳᱴᱤᱵᱷᱮᱥᱚᱱ ᱦᱟᱱᱟ ᱵᱷᱤᱰᱤᱭᱳ ᱠᱷᱚᱱᱟᱜ ᱡᱮᱨᱚᱠᱚᱢ ᱧᱟᱢ ᱜᱮᱭᱟ ᱯᱮ, ᱛᱚ ᱦᱟᱱᱠᱩᱣᱟᱜ ᱵᱷᱤᱰᱤᱭᱳ ᱟᱠᱚ ᱡᱩᱫᱤ ᱫᱟᱲᱮᱭᱟᱜ ᱠᱟᱱᱟ ᱠᱚ, ᱛᱟᱦᱚᱞᱮ ᱟᱵᱚ ᱪᱮᱫᱟᱜ ᱵᱟᱵᱚ ᱫᱟᱲᱮᱭᱟᱜᱼᱟ ᱵᱚ? ᱟᱠᱚ ᱫᱟᱲᱮᱭᱟᱜ ᱠᱟᱱᱟ ᱠᱚ, ᱟᱵᱚ ᱪᱮᱫᱟᱜ ᱵᱟᱵᱚ ᱫᱟᱲᱮᱭᱟᱜᱼᱟ ᱵᱚ? ᱱᱚᱣᱟ ᱜᱮ ᱩᱱᱤ ᱦᱚᱸᱧ ᱞᱟᱹᱭ ᱜᱮᱭᱟ, ᱟᱨ ᱟᱯᱮ ᱮᱵᱷᱨᱤ ᱥᱟᱵᱥᱠᱨᱟᱭᱵᱟᱨ ᱵᱷᱤᱭᱩᱣᱟᱨᱥ ᱠᱚᱧ ᱞᱟᱹᱭ ᱟᱠᱚ ᱜᱮᱭᱟ, ᱢᱳᱴᱤᱵᱷᱮᱥᱚᱱ ᱫᱚ ᱚᱠᱟ ᱨᱮᱦᱚᱸ ᱵᱟᱯᱮ ᱧᱟᱢᱟ ᱯᱮ, ᱢᱳᱴᱤᱵᱷᱮᱥᱚᱱ ᱫᱚ ᱟᱯᱮ ᱱᱤᱡᱮ ᱜᱮ ᱚᱨᱡᱚᱱ ᱦᱩᱭᱩᱜ ᱛᱟᱯᱮᱭᱟ, ᱱᱤᱡᱮ ᱜᱮ ᱛᱮᱭᱟᱨ ᱦᱩᱭᱩᱜ ᱛᱟᱯᱮᱭᱟ, ᱱᱤᱡᱮ ᱜᱮ ᱟᱯᱮ ᱢᱚᱱᱮ ᱨᱮ ᱡᱩᱫᱤ ᱫᱤᱞ ᱫᱟᱲᱮ ᱛᱟᱦᱮᱱᱟ ᱥᱮ ᱡᱤᱞ ᱫᱟᱲᱮ ᱡᱩᱫᱤ ᱚᱨᱡᱚᱱ ᱫᱟᱲᱮᱭᱟᱜᱼᱟ ᱯᱮ, ᱛᱟᱦᱚᱞᱮ ᱟᱯᱮ ᱜᱮ ᱱᱤᱡᱮ ᱜᱮ ᱫᱟᱲᱮᱭᱟᱜᱼᱟ ᱯᱮ᱾ ᱟᱨ ᱚᱱᱟ ᱵᱟᱨᱮᱛᱮ ᱟᱢ ᱡᱟᱦᱟᱱᱟᱜ ᱮᱢ ᱞᱟᱹᱭᱟ? ᱵᱟᱝᱟ, ᱤᱧ ᱫᱚ ᱪᱮᱫ ᱦᱚᱸ ᱵᱟᱹᱧ ᱞᱟᱹᱭᱟ᱾ ᱛᱚ ᱦᱳᱭ, ᱟᱯᱮᱭᱟᱜ ᱱᱤᱡᱮᱨᱟᱜ ᱢᱳᱴᱤᱵᱷᱮᱴ ᱥᱮ ᱤᱭᱟᱹᱭ ᱯᱮ, ᱟᱯᱮ ᱱᱤᱡᱮ ᱴᱷᱮᱱ ᱜᱮ ᱜᱚᱲᱟ᱾ ᱤᱧ ᱡᱩᱫᱤ ᱱᱤᱛᱚᱜ ᱵᱷᱤᱰᱤᱭᱳᱧ ᱵᱮᱱᱟᱣᱟ, ᱵᱷᱤᱰᱤᱭᱳᱧ ᱵᱮᱱᱟᱣᱟ, ᱤᱧ ᱡᱩᱫᱤ ᱵᱟᱹᱧ ᱵᱮᱱᱟᱣᱟ, ᱵᱟᱹᱧ ᱵᱮᱱᱟᱣᱟ᱾ ᱠᱤᱱᱛᱩ ᱟᱯᱮ ᱥᱚᱯᱛᱟ ᱨᱮ ᱢᱤᱫ ᱫᱤᱱ ᱵᱟᱠᱷᱟᱱ ᱢᱤᱫᱴᱮᱱ ᱵᱷᱤᱰᱤᱭᱳ ᱮᱢ ᱯᱮ᱾ ᱟᱯᱮ ᱡᱚᱠᱷᱚᱱ ᱜᱮ ᱴᱟᱭᱤᱢ ᱯᱮ ᱧᱟᱢᱟ, ᱛᱚᱠᱷᱚᱱ ᱜᱮ ᱮᱢ ᱯᱮ᱾ ᱵᱟᱥ, ᱟᱫᱚ ᱪᱮᱫ ᱦᱚᱸ ᱵᱟᱹᱞᱤᱧ ᱞᱟᱹᱭᱟ᱾ ᱦᱮᱸ᱾ ᱟᱨ ᱚᱱᱟ ᱵᱟᱨᱮᱛᱮ ᱤᱧ ᱪᱮᱫ ᱦᱚᱸ ᱵᱟᱝ ᱞᱟᱹᱭᱟᱹᱧ᱾ ᱚᱱᱟ ᱢᱚᱝᱜᱚᱞ ᱵᱟᱹᱵᱩ ᱚᱠᱟ ᱠᱟᱛᱷᱟ ᱞᱟᱹᱭ ᱠᱮᱫᱟᱭ, ᱢᱚᱝᱜᱚᱞ ᱴᱨᱮᱱ ᱵᱟᱹᱵᱩ, ᱚᱱᱟ ᱫᱚ ᱥᱟᱹᱨᱤ ᱜᱮᱭᱟ᱾ ᱟᱨ ᱟᱯᱮᱭᱟᱜ ᱞᱟᱭᱤᱯᱷ ᱨᱮ ᱟᱯᱮ ᱮᱯᱞᱟᱭ ᱠᱟᱛᱮ ᱦᱚᱸ ᱧᱮᱞ ᱫᱟᱲᱮᱭᱟᱜᱼᱟ ᱯᱮ, ᱠᱤᱝᱵᱟ ᱟᱯᱮᱭᱟᱜ ᱤᱭᱩᱴᱩᱵᱽ ᱨᱮ ᱯᱞᱟᱴᱯᱷᱚᱨᱢ ᱦᱚᱸ ᱮᱯᱞᱟᱭ ᱠᱟᱛᱮ ᱧᱮᱞ ᱫᱟᱲᱮᱭᱟᱜᱼᱟ ᱯᱮ, ᱟᱯᱮ ᱛᱤᱱᱟᱹᱜ ᱴᱟ ᱥᱟᱠᱥᱮᱥ ᱧᱟᱢᱮᱫᱼᱟ ᱯᱮ ᱵᱟᱝ ᱧᱟᱢᱮᱫᱼᱟ ᱯᱮ, ᱱᱚᱣᱟ ᱫᱚ ᱟᱯᱮ ᱪᱮᱛᱟᱱ ᱨᱮᱜᱮ ᱰᱤᱯᱮᱱᱰ ᱟᱭ᱾ ᱦᱮᱸ᱾ ᱟᱨ ᱡᱟᱦᱟᱸᱭ ᱜᱟᱛᱮ ᱠᱚ ᱱᱚᱣᱟ ᱵᱞᱚᱜ ᱯᱮ ᱧᱮᱞᱮᱫᱼᱟ, ᱵᱮᱥᱤ ᱵᱮᱥᱤ ᱥᱮᱭᱟᱨ ᱛᱟᱵᱚᱱ ᱯᱮ, ᱴᱷᱤᱠ ᱜᱮᱭᱟ? ᱟᱨ ᱱᱚᱣᱟ ᱵᱞᱚᱜ ᱨᱮ ᱡᱮᱱᱚ 50 ᱠᱷᱚᱱᱟᱜ ᱵᱮᱥᱤ ᱵᱷᱤᱭᱩᱡᱽ ᱠᱚ ᱯᱟᱨᱚᱢᱚᱜ ᱢᱟ, ᱴᱷᱤᱠ ᱜᱮᱭᱟ? ᱴᱷᱤᱠ ᱜᱮᱭᱟ, ᱵᱮᱥᱤ ᱵᱟᱝᱟ, 50᱾ 50 ᱠᱚ, ᱟᱹᱞᱤᱧ ᱢᱟ ᱵᱮᱥᱤ ᱵᱟᱹᱞᱤᱧ ᱞᱟᱹᱭ ᱦᱚᱪᱚᱭᱟ, ᱵᱟᱹᱞᱤᱧ ᱞᱟᱹᱭ ᱫᱟᱞᱤᱧ, ᱚᱱᱞᱤ 50 ᱵᱷᱤᱭᱩᱡᱽ᱾ ᱩᱱᱟᱹᱜ ᱫᱚ ᱵᱟᱞᱮ ᱪᱟᱯᱮᱫ ᱯᱮᱭᱟ, ᱴᱷᱤᱠ ᱜᱮᱭᱟ? 50 ᱵᱷᱤᱭᱩᱡᱽ᱾ ᱚᱱᱞᱤ 50, ᱴᱷᱤᱠ ᱜᱮᱭᱟ? ᱛᱚ ᱟᱨ ᱡᱟᱹᱥᱛᱤ ᱵᱟᱹᱞᱤᱧ ᱞᱟᱹᱭ ᱞᱟᱹᱜᱤᱫ, ᱱᱚᱰᱮ ᱜᱮ ᱤᱱ ᱠᱟᱜ ᱠᱟᱱᱟ, ᱟᱨ ᱴᱷᱤᱠ ᱜᱮᱭᱟ? ᱡᱟᱦᱟᱸᱭ ᱱᱟᱣᱟᱱ ᱯᱮ ᱦᱮᱡ ᱠᱟᱱᱟ ᱪᱮᱱᱮᱞ ᱨᱮ, ᱪᱮᱱᱮᱞ ᱥᱟᱵᱥᱠᱨᱟᱭᱤᱵ ᱯᱮ ᱟᱨ ᱵᱷᱤᱰᱤᱭᱳ ᱥᱮᱭᱟᱨ ᱯᱮ, ᱴᱷᱤᱠ ᱜᱮᱭᱟ? ᱜᱟᱛᱮ ᱠᱚ ᱴᱷᱮᱱ ᱥᱮᱭᱟᱨ ᱵᱟᱲᱟᱭ ᱯᱮ᱾ ᱱᱚᱝᱠᱟ ᱜᱮ ᱵᱷᱟᱜᱮ ᱵᱷᱟᱜᱮ ᱵᱞᱚᱜ ᱦᱤᱡᱩᱜ ᱛᱟᱹᱞᱤᱧᱟ᱾ ᱟᱹᱞᱤᱧ ᱦᱚᱸ ᱦᱚᱭᱛᱳ ᱥᱟᱱᱛᱟᱞᱤ ᱱᱤᱭᱩᱡᱽ, ᱥᱟᱱᱛᱟᱞᱤ ᱴᱨᱮᱱᱰ ᱵᱚᱭ, ᱩᱱᱠᱩ ᱥᱟᱶ ᱢᱤᱫ ᱫᱤᱱ ᱫᱮᱠᱷᱟᱜ ᱞᱤᱧ ᱤᱫᱤ ᱯᱮᱭᱟ, ᱡᱚᱛᱚ ᱥᱟᱱᱟᱢ ᱠᱚᱜᱮ ᱵᱚᱱ ᱧᱮᱞ ᱠᱚᱣᱟ, ᱴᱷᱤᱠ ᱜᱮᱭᱟ? ᱥᱟᱱᱛᱟᱞᱤ ᱱᱤᱭᱩᱡᱽ ᱵᱚᱭ ᱥᱟᱞᱟᱜ, ᱴᱷᱤᱠ ᱜᱮᱭᱟ? ᱡᱟᱦᱟᱸᱭ ᱠᱚ ᱠᱷᱚᱱ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵᱟ, ᱯᱞᱤᱡ ᱥᱟᱵᱥᱠᱨᱟᱭᱤᱵ ᱯᱮ᱾ ᱥᱚᱡᱚᱞ ᱵᱟᱹᱵᱩ ᱥᱟᱞᱟᱜ, ᱟᱨ ᱦᱟᱱᱛᱮ ᱟᱨ ᱡᱮ ᱥᱚᱨᱮᱱ ᱢᱮᱱᱟᱭᱟ, ᱴᱷᱤᱠ ᱜᱮᱭᱟ? ᱛᱚ ᱟᱨ ᱱᱚᱛᱮ ᱮᱥ ᱴᱤ ᱫᱤᱵᱟᱱᱟ ᱢᱮᱱᱟᱭᱟ, ᱮᱥ ᱴᱤ ᱫᱤᱵᱟᱱᱟ ᱢᱮᱱᱟᱭᱟ᱾ ᱟᱯᱮ ᱩᱱᱠᱩ ᱥᱟᱱᱟᱢ ᱥᱟᱶ ᱜᱮ ᱫᱮᱠᱷᱟ ᱦᱚᱪᱚ ᱯᱮᱭᱟᱞᱤᱧ, ᱴᱷᱤᱠ ᱜᱮᱭᱟ? ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱵᱮᱥᱤ ᱵᱮᱥᱤ ᱥᱮᱭᱟᱨ ᱯᱮ ᱜᱟᱛᱮ ᱠᱚ᱾ ᱱᱚᱣᱟ ᱨᱮ ᱡᱩᱫᱤ 50 ᱵᱷᱤᱭᱩᱡᱽ ᱦᱤᱡᱩᱜ ᱠᱷᱟᱱ, ᱛᱟᱦᱚᱞᱮ ᱟᱹᱞᱤᱧ ᱱᱮᱠᱥᱴ ᱵᱷᱤᱰᱤᱭᱳ ᱨᱮ ᱛᱚ ᱟᱹᱞᱤᱧ ᱩᱱᱠᱩ ᱥᱟᱞᱟᱜ ᱫᱮᱠᱷᱟᱜ ᱞᱤᱧ ᱪᱟᱞᱟᱜᱼᱟ᱾ ᱟᱯᱮ ᱡᱩᱫᱤ ᱚᱱᱟ ᱵᱷᱤᱰᱤᱭᱳ ᱨᱮ 50 ᱵᱷᱤᱭᱩᱡᱽ ᱯᱟᱨᱚᱢᱟᱯᱮ, ᱦᱮᱸ, ᱛᱟᱦᱚᱞᱮ ᱢᱚᱝᱜᱚᱞ, ᱥᱟᱱᱛᱟᱞᱤ ᱱᱤᱭᱩᱡᱽ ᱵᱚᱭ, ᱥᱟᱱᱛᱟᱞᱤ ᱴᱨᱮᱱᱰ ᱵᱚᱭ, ᱦᱮᱸ, ᱟᱨ ᱟᱨ ᱡᱮ ᱥᱚᱨᱮᱱ, ᱟᱨ ᱱᱚᱛᱮ ᱮᱥ ᱴᱤ ᱵᱨᱳ, ᱮᱥ ᱴᱤ ᱜᱟᱭ, ᱞᱩᱨᱩ ᱜᱚᱭ, ᱱᱩᱠᱩ ᱥᱟᱞᱟᱜ ᱱᱩᱠᱩ ᱥᱟᱱᱟᱢ ᱥᱟᱶ ᱫᱮᱠᱷᱟ ᱦᱚᱪᱚ ᱯᱮᱭᱟ᱾ ᱫᱮᱠᱷᱟ ᱦᱚᱪᱚ ᱯᱮᱭᱟ, ᱴᱷᱤᱠ ᱜᱮᱭᱟ? ᱟᱹᱞᱤᱧ ᱯᱩᱨᱟᱹ ᱮᱠᱫᱚᱢ ᱯᱩᱨᱟᱹ ᱠᱚᱱᱯᱷᱟᱨᱢ ᱠᱚᱱᱯᱷᱟᱨᱢ ᱞᱤᱧ ᱞᱟᱹᱭ ᱟᱯᱮ ᱠᱟᱱᱟ᱾ ᱡᱩᱫᱤ ᱟᱯᱮ 50 ᱵᱷᱤᱭᱩᱡᱽ 50 ᱵᱷᱤᱭᱩᱡᱽ ᱯᱟᱨᱚᱢᱟᱯᱮ, 50᱾ ᱛᱚ ᱚᱥᱟᱱᱛᱤ ᱫᱟ ᱛᱚ ᱱᱟᱢᱵᱟᱨ ᱠᱚ ᱢᱮᱱᱟᱜ ᱛᱟᱭᱟ᱾ ᱴᱷᱤᱠ ᱜᱮᱭᱟ᱾ ᱛᱚ ᱩᱱᱤ ᱥᱟᱶ ᱜᱮ ᱠᱚᱱᱴᱟᱠᱴ ᱟᱹᱞᱤᱧ᱾ ᱴᱷᱤᱠ ᱜᱮᱭᱟ? ᱴᱷᱤᱠ ᱜᱮᱭᱟ᱾ ᱛᱚ ᱡᱟᱦᱟᱸᱭ ᱯᱮ ᱥᱟᱵᱥᱠᱨᱟᱭᱤᱵ ᱠᱷᱟᱱ, ᱯᱞᱤᱡ ᱥᱟᱵᱥᱠᱨᱟᱭᱤᱵ ᱦᱚᱫ ᱠᱟᱜ ᱯᱮ᱾ ᱟᱨ ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾ ᱤᱱᱟᱹ ᱠᱮ ᱞᱤᱭᱮ ᱥᱟᱱᱟᱢ ᱠᱚᱜᱮ ᱡᱚᱦᱟᱨ᱾ ᱵᱟᱭ ᱵᱟᱭ᱾ ᱵᱟᱭ ᱵᱟᱭ᱾